ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱦᱮᱢᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱥᱮᱨᱮᱧ ᱨᱮᱫᱚ ᱥᱚᱨᱚᱥᱚᱛᱤ ᱦᱟᱸᱥᱫᱟ, ᱥᱩᱨᱚᱫᱷᱚᱱᱤ ᱢᱟᱱᱰᱤ ᱟᱨ ᱥᱩᱱᱫᱚᱨᱤ ᱢᱩᱨᱢᱩ᱾ ᱦᱮᱢᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱚ ᱛᱟᱦᱮᱸ ᱞᱮᱱᱟ ᱥᱚᱨᱚᱥᱚᱛᱤ ᱦᱟᱸᱥᱫᱟ, ᱥᱩᱨᱚᱫᱷᱚᱱᱤ ᱢᱟᱱᱰᱤ ᱟᱨ ᱥᱩᱱᱫᱚᱨᱤ ᱢᱩᱨᱢᱩ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱯᱚᱱᱚᱛ ᱨᱮᱭᱟᱜ ᱥᱟᱨᱮᱡ ᱯᱩᱱ ᱠᱷᱮᱯ ᱵᱷᱳᱴ ᱞᱟᱹᱜᱤᱫ ᱡᱳᱨᱥᱳᱨ ᱯᱨᱚᱪᱟᱨ ᱪᱟᱹᱞᱩ ᱟᱠᱟᱱᱟ᱾ ᱫᱚᱞ ᱨᱮᱱ ᱨᱟᱹᱥᱤᱭᱟᱹ ᱥᱟᱯᱚᱴ ᱛᱮ ᱛᱨᱤᱱᱚᱢᱩᱞ ᱠᱚᱝᱜᱨᱮᱥ ᱦᱤᱨᱟᱹ ᱟᱨ ᱢᱩᱠᱷᱤᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱛᱮᱦᱮᱧ ᱟᱨᱟᱢᱵᱟᱜᱽ ᱟᱨ ᱦᱩᱜᱽᱞᱤ ᱨᱮ ᱥᱟᱯᱲᱟᱣ ᱫᱤᱥᱩᱣᱟᱹ ᱡᱚᱢᱮᱞᱟ ᱨᱮ ᱵᱷᱟᱥᱚᱱ ᱠᱮᱫᱼᱟ᱾ ᱛᱨᱤᱱᱚᱢᱩᱞ ᱠᱚᱝᱜᱨᱮᱥ ᱨᱮᱱ ᱵᱷᱟᱨᱚᱛ ᱡᱟᱠᱟᱛ ᱢᱟᱬᱛᱮ ᱥᱩᱛᱨᱮᱛ ᱚᱵᱷᱤᱥᱮᱠ ᱵᱚᱱᱫᱳᱯᱟᱫᱽᱫᱷᱟᱭ ᱛᱮᱦᱮᱧ ᱵᱚᱦᱚᱨᱚᱢᱯᱩᱨ ᱨᱮ ᱫᱚᱞ ᱨᱮᱱ ᱨᱟᱹᱥᱤᱭᱟᱹ ᱤᱭᱩᱥᱩᱯ ᱯᱟᱴᱷᱟᱱ ᱥᱟᱯᱚᱴ ᱛᱮ ᱯᱨᱚᱪᱟᱨ ᱠᱮᱫᱼᱟ᱾ ᱚᱱᱛᱮ ᱵᱤᱡᱮᱯᱤ ᱨᱮᱱ ᱯᱚᱱᱚᱛ ᱯᱟᱨᱥᱮᱛ ᱥᱩᱠᱟᱱᱛᱚ ᱢᱚᱡᱩᱢᱫᱟᱨ ᱛᱮᱦᱮᱧ ᱠᱚᱵᱤᱜᱩᱨᱩᱣᱟᱜ ᱡᱟᱱᱟᱢ ᱢᱟᱦᱟ ᱨᱮ ᱵᱳᱞᱯᱩᱨ ᱨᱮ ᱵᱷᱳᱴ ᱯᱨᱚᱪᱟᱨ ᱥᱟᱶ ᱥᱟᱶᱛᱮ ᱡᱟᱱᱟᱢ ᱢᱟᱦᱟ ᱢᱟᱱᱟᱣ ᱟᱠᱷᱲᱟ ᱨᱮᱦᱚᱸᱭ ᱥᱮᱞᱮᱫᱚᱜ ᱠᱟᱱᱟ᱾ ᱯᱨᱚᱫᱮᱥ ᱠᱚᱝᱜᱨᱮᱥ ᱥᱚᱵᱷᱟᱯᱚᱛᱤ ᱚᱫᱷᱤᱨ ᱨᱚᱧᱡᱚᱱ ᱪᱳᱣᱫᱷᱩᱨᱤ ᱛᱮᱦᱮᱧ ᱢᱩᱨᱥᱤᱫᱟᱵᱟᱫᱽ ᱨᱮᱭᱟᱜ ᱨᱮᱡᱤᱱᱚᱜᱚᱨ, ᱠᱟᱱᱫᱤ, ᱵᱚᱦᱚᱨᱚᱢᱯᱩᱨ ᱨᱮᱭᱟᱜ ᱵᱮᱞᱜᱟᱪᱷᱤ ᱥᱟᱶᱛᱮ ᱡᱩᱫᱟᱹ ᱡᱩᱫᱟᱹ ᱡᱚᱢᱮᱞᱟ ᱨᱮ ᱞᱮᱠᱪᱟᱨ ᱠᱮᱫᱼᱟ᱾ ᱥᱤᱯᱤᱟᱭᱮᱢ ᱞᱤᱰᱟᱨ ᱥᱩᱡᱚᱱ ᱪᱚᱠᱨᱚᱵᱚᱨᱛᱤ ᱵᱤᱞᱠᱟᱱᱫᱟ 2 ᱱᱚᱢᱵᱚᱨ ᱯᱚᱧᱪᱟᱭᱮᱛ ᱮᱞᱟᱠᱟ ᱨᱮᱭᱟᱜ ᱯᱨᱚᱪᱟᱨ ᱨᱮ ᱥᱮᱞᱮᱫ ᱞᱮᱱᱟ᱾ ᱟᱭᱮᱥᱮᱯᱷ ᱮᱢᱮᱞᱮ ᱱᱚᱣᱥᱟᱫ ᱥᱤᱫᱫᱤᱠᱤ ᱢᱚᱥᱟᱦᱟᱴ ᱟᱨ ᱥᱳᱱᱯᱩᱨ ᱵᱟᱡᱟᱨ ᱨᱮ ᱵᱟᱨᱭᱟ ᱡᱚᱢᱮᱞᱟ ᱨᱮ ᱞᱮᱠᱪᱟᱨ ᱠᱮᱫᱼᱟ᱾ ᱚᱱᱛᱮ ᱫᱤᱥᱚᱢ ᱡᱟᱠᱟᱛ ᱨᱮ ᱥᱟᱨᱮᱡ ᱠᱷᱮᱯ ᱵᱷᱳᱴ ᱨᱮᱭᱟᱜ ᱯᱨᱚᱪᱟᱨ ᱦᱚᱸ ᱟᱹᱰᱤ ᱛᱮᱫ ᱡᱚᱢᱠᱟᱣ ᱟᱠᱟᱱᱟ᱾ ᱯᱩᱨᱩᱫᱷᱩᱞ ᱵᱤᱡᱮᱯᱤ ᱞᱤᱰᱟᱨ ᱟᱨ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱯᱟᱨᱚᱢᱮᱱ ᱧᱤᱫᱟᱹ ᱦᱟᱭᱫᱨᱟᱵᱟᱫᱽ ᱛᱮᱭ ᱥᱮᱴᱮᱨ ᱟᱠᱟᱱᱟ᱾ ᱢᱟᱱᱚᱛᱟᱱ ᱢᱳᱫᱤ ᱣᱟᱨᱟᱝᱜᱮᱞ ᱨᱮ ᱫᱚᱞ ᱨᱮᱱ ᱨᱟᱹᱥᱤᱭᱟᱹ ᱥᱟᱯᱚᱴ ᱛᱮ ᱵᱷᱟᱥᱚᱱ ᱠᱮᱫᱼᱟ᱾ ᱢᱟᱨᱟᱝ ᱢᱚᱱᱛᱨᱤ ᱫᱚ ᱠᱚᱨᱤᱢᱱᱚᱜᱚᱨ ᱨᱮ ᱥᱟᱯᱲᱟᱣ ᱢᱤᱫ ᱵᱟᱪᱷᱱᱟᱱᱤ ᱥᱚᱵᱷᱟ ᱨᱮᱦᱚᱸᱭ ᱞᱮᱠᱪᱟᱨ ᱠᱮᱫᱼᱟ᱾ ᱥᱚᱢᱟᱡᱽᱵᱟᱫᱤ ᱯᱟᱨᱴᱤ ᱨᱮᱱ ᱥᱤᱨᱟᱹ ᱚᱠᱷᱤᱞᱮᱥ ᱡᱟᱫᱚᱵ ᱥᱟᱡᱟᱦᱟᱱᱯᱩᱨ ᱟᱨ ᱯᱷᱟᱨᱩᱠᱟᱵᱟᱫᱽ ᱡᱮᱞᱟ ᱨᱮ ᱫᱚᱞ ᱨᱮᱱ ᱨᱟᱹᱥᱤᱭᱟᱹ ᱥᱟᱯᱚᱴ ᱛᱮ ᱯᱨᱚᱪᱟᱨ ᱠᱮᱫᱼᱟ᱾ ᱵᱷᱟᱨᱚᱛᱤᱭᱚ ᱡᱚᱱᱚᱛᱟ ᱯᱟᱨᱴᱤ, ᱵᱤᱡᱮᱯᱤ, ᱫᱚ ᱡᱟᱦᱟᱸ ᱞᱮᱠᱟ ᱛᱮᱜᱮ ᱠᱷᱮᱢᱚᱛᱟ ᱥᱟᱵ ᱫᱚᱦᱚ ᱥᱟᱱᱟᱭᱮ ᱠᱟᱱᱟ ᱢᱮᱱᱛᱮ ᱠᱚᱝᱜᱨᱮᱥ ᱥᱚᱝᱥᱚᱫᱤᱭᱚ ᱫᱚᱞ ᱨᱮᱱ ᱪᱮᱭᱟᱨᱯᱟᱨᱥᱚᱱ ᱢᱟᱱᱚᱛᱤᱭᱟᱹ ᱥᱳᱱᱤᱭᱟ ᱜᱟᱱᱫᱷᱤ ᱞᱟᱹᱞᱤᱥ ᱟᱠᱟᱫᱼᱟ᱾ ᱥᱳᱥᱟᱞ ᱢᱤᱰᱤᱭᱟ ᱨᱮᱭᱟᱜ ᱢᱤᱫ ᱵᱷᱤᱰᱤᱭᱳ ᱵᱟᱨᱛᱮ ᱨᱮ ᱢᱟᱱᱚᱛᱤᱭᱟᱹ ᱜᱟᱱᱫᱷᱤ ᱢᱮᱱ ᱟᱠᱟᱫᱼᱟ, ᱫᱤᱥᱚᱢ ᱨᱮᱱ ᱡᱩᱣᱟᱹᱱ ᱠᱚᱣᱟᱜ ᱛᱤᱨᱮ ᱠᱟᱹᱢᱤ ᱵᱟᱹᱱᱩᱜ ᱟᱱᱟᱝ, ᱛᱤᱨᱞᱟᱹ ᱠᱚ ᱪᱮᱛᱟᱱ ᱱᱤᱨᱜᱷᱤᱱ ᱱᱟᱦᱟᱪᱟᱨ ᱪᱟᱞᱟᱜ ᱠᱟᱱᱟ᱾ ᱠᱚᱝᱜᱨᱮᱥ ᱟᱨ ᱤᱱᱰᱤᱭᱟ ᱡᱳᱴ ᱫᱚ ᱫᱤᱥᱚᱢ ᱨᱮᱭᱟᱜ ᱟᱹᱱ ᱟᱹᱨᱤ ᱥᱮ ᱥᱚᱝᱵᱤᱫᱷᱟᱱ ᱟᱨ ᱫᱤᱥᱩᱣᱟᱹ ᱟᱹᱨᱤ ᱥᱮ ᱜᱚᱱᱚᱛᱚᱱᱛᱨᱚ ᱨᱩᱠᱷᱤᱭᱟᱹ ᱫᱤᱥᱟᱹᱭ ᱞᱟᱹᱲᱦᱟᱹᱭᱮᱫᱼᱟ ᱢᱮᱱᱛᱮ ᱦᱚᱸ ᱩᱱᱤ ᱢᱮᱱ ᱛᱚᱨᱟ ᱠᱮᱫᱼᱟ᱾ ᱵᱤᱱᱤᱰ ᱢᱩᱪᱟᱹᱫ 69 ᱢᱟᱦᱟ ᱨᱮ ᱛᱮᱦᱮᱧ ᱯᱚᱱᱚᱛ ᱨᱮᱭᱟᱜ ᱱᱮᱥᱚᱜᱟᱜ ᱩᱪᱪᱚ ᱢᱟᱫᱽᱫᱷᱚᱢᱤᱠ ᱨᱮᱱᱟᱜ ᱚᱨᱡᱚ ᱩᱪᱷᱟᱹᱱ ᱮᱱᱟ᱾ ᱯᱟᱥ ᱨᱮᱭᱟᱜ ᱦᱟᱨ 90 ᱥᱟᱭᱦᱤᱸᱥ ᱞᱮᱠᱟ᱾ ᱯᱚᱱᱚᱛ ᱩᱪᱪᱚ ᱢᱟᱫᱽᱫᱷᱚᱢᱤᱠ ᱥᱤᱠᱠᱷᱟ ᱥᱚᱝᱥᱚᱫ ᱨᱮᱱ ᱥᱚᱵᱷᱟᱯᱚᱛᱤ ᱪᱤᱨᱚᱱᱡᱤᱵᱽ ᱵᱷᱚᱴᱴᱟᱪᱟᱨᱡᱚ ᱵᱤᱱᱤᱰ ᱨᱮᱭᱟᱜ ᱚᱨᱡᱚ ᱥᱚᱫᱚᱨ ᱠᱟᱛᱮ ᱢᱮᱱ ᱠᱮᱫᱼᱟ, ᱯᱟᱥ ᱨᱮᱱᱟᱜ ᱦᱟᱨ ᱞᱮᱠᱟᱛᱮ ᱯᱩᱨᱩᱵ ᱢᱮᱫᱤᱱᱯᱩᱨ ᱡᱮᱞᱟᱭ ᱯᱩᱭᱞᱩ ᱟᱠᱟᱱᱟ᱾ ᱫᱚᱠᱷᱤᱱ 24 ᱯᱚᱨᱜᱚᱱᱟ ᱡᱮᱞᱟ ᱫᱚᱥᱟᱨ ᱟᱨ ᱛᱮᱥᱟᱨ ᱴᱷᱟᱶ ᱨᱮᱫᱚ ᱯᱩᱪᱷᱤᱢ ᱢᱮᱫᱤᱱᱯᱩᱨ ᱡᱮᱞᱟ ᱦᱮᱱᱟᱜᱼᱟ᱾ ᱱᱮᱥᱚᱜ 7,55,000 ᱠᱷᱚᱱ ᱦᱚᱸ ᱵᱟᱹᱲᱛᱤ ᱯᱟᱹᱴᱷᱩᱣᱟᱹ ᱩᱪᱪᱚ ᱢᱟᱫᱽᱫᱷᱚᱢᱤᱠ ᱵᱤᱱᱤᱰ ᱨᱮᱠᱚ ᱫᱩᱲᱩᱵ ᱞᱮᱱᱟ᱾ ᱟᱞᱤᱯᱩᱨ ᱫᱩᱣᱟᱨ ᱨᱮᱱ ᱚᱵᱷᱤᱠ ᱫᱟᱥ 496 ᱱᱚᱢᱵᱚᱨ ᱧᱟᱢ ᱠᱟᱛᱮ ᱩᱪᱪᱚ ᱢᱟᱫᱽᱫᱷᱚᱢᱤᱠ ᱨᱮ ᱯᱩᱭᱞᱩ ᱟᱠᱟᱱᱟ ᱢᱮᱱᱛᱮ ᱩᱪᱪᱚ ᱢᱟᱫᱽᱫᱷᱚᱢᱤᱠ ᱥᱤᱠᱠᱷᱟ ᱥᱚᱝᱥᱚᱫ ᱨᱮᱱ ᱥᱚᱵᱷᱟᱯᱚᱛᱤ ᱪᱤᱨᱚᱱᱡᱤᱵᱽ ᱵᱷᱚᱴᱴᱟᱪᱟᱨᱡᱚᱭ ᱢᱮᱱ ᱟᱠᱟᱫᱼᱟ᱾ ᱛᱮᱦᱮᱧ ᱫᱚ 25ᱥᱮ ᱵᱳᱭᱥᱟᱠᱷ᱾ ᱠᱚᱵᱤ ᱜᱩᱨᱩ ᱨᱚᱵᱤᱱᱫᱨᱚᱱᱟᱛᱷ ᱴᱷᱟᱠᱩᱨᱟᱜ 163 ᱟᱱᱟᱜ ᱡᱟᱱᱟᱢ ᱢᱟᱦᱟ ᱛᱮᱦᱮᱧ ᱫᱤᱥᱚᱢ ᱡᱟᱠᱟᱛ ᱥᱟᱶᱛᱮ ᱱᱚᱣᱟ ᱯᱚᱱᱚᱛ ᱨᱮᱦᱚᱸ ᱱᱟᱱᱟ ᱦᱩᱱᱟᱹᱨ ᱥᱟᱯᱲᱟᱣ ᱟᱠᱷᱲᱟ ᱛᱟᱞᱟᱛᱮ ᱢᱟᱱᱟᱣᱜ ᱠᱟᱱᱟ᱾ ᱮᱱᱟᱝ ᱥᱮᱛᱟᱜ ᱠᱷᱚᱱ ᱜᱮ ᱡᱚᱲᱟᱥᱟᱠᱚ ᱴᱷᱟᱠᱩᱨ ᱵᱟᱲᱤ ᱨᱮ ᱛᱚᱸᱜᱮ ᱟᱠᱟᱱᱟ ᱞᱟᱠᱪᱟᱨ ᱟᱠᱷᱲᱟ᱾ ᱯᱚᱱᱚᱛ ᱥᱚᱨᱠᱟᱨᱟᱜ ᱠᱩᱨᱩᱢᱩᱴᱩ ᱛᱮ ᱢᱩᱲ ᱟᱠᱷᱲᱟ ᱫᱚ ᱠᱳᱞᱠᱟᱛᱟ ᱨᱮᱭᱟᱜ ᱠᱮᱛᱷᱤᱰᱨᱟᱞ ᱨᱳᱰ ᱨᱮ ᱥᱟᱯᱲᱟᱣ ᱟᱠᱟᱱᱟ᱾ ᱡᱟᱦᱟᱱ ᱨᱟᱡᱽᱱᱤᱛᱤᱠ ᱫᱚᱞ ᱨᱮᱱ ᱞᱤᱰᱟᱨ, ᱢᱚᱱᱛᱨᱤ ᱠᱚᱦᱚᱸ ᱚᱱᱟ ᱟᱠᱷᱲᱟ ᱨᱮ ᱵᱟᱝ ᱠᱚ ᱥᱮᱞᱮᱫ ᱫᱟᱲᱮᱭᱟᱜᱼᱟ ᱢᱮᱱᱛᱮ ᱵᱟᱪᱷᱚᱱ ᱠᱚᱢᱤᱥᱚᱱ ᱛᱚᱨᱚᱯ ᱠᱷᱚᱱ ᱵᱟᱲᱟᱭ ᱦᱚᱪᱚ ᱦᱩᱭ ᱟᱠᱟᱱᱟ᱾ ᱞᱟᱯᱷᱟᱝ ᱟᱫᱟᱞᱚᱛ ᱥᱮ ᱥᱩᱯᱨᱤᱢ ᱠᱳᱨᱴ ᱫᱚ ᱮᱥᱮᱥᱥᱤ ᱵᱟᱦᱟᱞᱤ ᱫᱩᱨᱱᱤᱛᱤ ᱢᱟᱢᱞᱟ ᱨᱮ ᱠᱳᱞᱠᱟᱛᱟ ᱦᱟᱭ ᱠᱳᱨᱴᱟᱜ ᱨᱟᱭ ᱠᱟᱹᱢᱤ ᱨᱮ ᱡᱚᱣᱟᱣ ᱛᱷᱩᱠᱟᱹᱢ ᱮ ᱫᱚᱦᱚ ᱟᱠᱟᱫᱼᱟ᱾ ᱥᱤᱨᱟᱹ ᱵᱤᱪᱟᱹᱨᱤᱭᱟᱹ ᱰᱤ ᱣᱟᱭ ᱪᱚᱱᱫᱨᱚᱪᱩᱲ ᱟᱭᱩᱨ ᱥᱩᱛᱩᱜ ᱯᱮ ᱵᱤᱪᱟᱹᱨᱤᱭᱟᱹ ᱦᱟᱜ ᱢᱮᱪ ᱢᱟᱹᱪᱤ ᱨᱮ ᱦᱚᱞᱟ ᱥᱟᱨᱟᱫᱤᱱ ᱥᱩᱱᱟᱹᱱᱤ ᱦᱩᱭᱟ᱾ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱟᱡᱟᱜ ᱮᱠᱥ ᱦᱮᱱᱰᱮᱞ ᱨᱮᱭ ᱢᱮᱱ ᱟᱠᱟᱫᱼᱟ, ᱥᱩᱯᱨᱤᱢ ᱠᱳᱨᱴᱟᱜ ᱨᱟᱭ ᱨᱮ ᱟᱡ ᱫᱚ ᱟᱹᱰᱤ ᱜᱮ ᱠᱩᱥᱤ ᱟᱠᱟᱱᱟ᱾ ᱴᱤᱮᱢᱥᱤ ᱨᱮᱱ ᱵᱷᱟᱨᱚᱛ ᱡᱟᱠᱟᱛ ᱢᱟᱬᱛᱮ ᱥᱩᱛᱨᱮᱛ ᱚᱵᱷᱤᱥᱮᱠ ᱵᱚᱱᱫᱳᱯᱟᱫᱽᱫᱷᱟᱭ ᱢᱮᱱ ᱟᱠᱟᱫᱼᱟ, ᱥᱟᱹᱨᱤᱭᱟᱜ ᱜᱮ ᱡᱤᱛᱠᱟᱹᱨ ᱮᱱᱟ᱾ ᱟᱭᱯᱤᱮᱞ ᱠᱨᱤᱠᱮᱴ ᱨᱮ ᱱᱤᱛ ᱥᱤᱸᱜᱟᱹᱲ ᱥᱟᱱᱨᱟᱭᱡᱟᱨᱥ ᱦᱟᱭᱫᱨᱟᱵᱟᱫᱽ ᱟᱨ ᱞᱚᱠᱷᱱᱳ ᱥᱩᱯᱟᱨ ᱡᱟᱭᱟᱱᱴᱥ ᱥᱟᱢᱟᱝ ᱫᱟᱯᱨᱟᱢᱚᱜᱼᱟ᱾ ᱦᱟᱭᱫᱨᱟᱵᱟᱫᱽ ᱨᱮ ᱦᱮᱱᱟᱜ ᱨᱟᱡᱤᱵᱽ ᱜᱟᱱᱫᱷᱤ ᱫᱮᱥ ᱫᱤᱥᱚᱢ ᱠᱨᱤᱠᱮᱴ ᱥᱴᱮᱰᱤᱭᱟᱢ ᱨᱮ ᱦᱩᱭᱩᱜ ᱠᱷᱮᱞᱚᱸᱰ ᱫᱚ ᱱᱤᱛ ᱥᱤᱸᱜᱟᱹᱲ 7 ᱴᱟᱲᱟᱝ 30 ᱴᱤᱲᱤᱡ ᱨᱮ ᱮᱦᱚᱵᱚᱜᱼᱟ᱾ ᱚᱱᱛᱮ ᱫᱤᱞᱞᱤ ᱨᱮ ᱦᱮᱱᱟᱜ ᱚᱨᱩᱱ ᱡᱮᱴᱞᱤ ᱥᱴᱮᱰᱤᱭᱟᱢ ᱨᱮ ᱦᱚᱞᱟ ᱦᱩᱭᱮᱱ ᱟᱭᱯᱤᱮᱞ ᱠᱨᱤᱠᱮᱴ ᱨᱮ ᱫᱤᱞᱞᱤ ᱠᱮᱯᱤᱴᱟᱞᱥ ᱫᱚ 20 ᱨᱟᱱ ᱛᱮ ᱨᱟᱡᱚᱥᱛᱷᱟᱱ ᱨᱚᱭᱟᱞᱥ ᱮ ᱦᱟᱨᱟᱣ ᱟᱠᱟᱫᱮᱭᱟ᱾ ᱡᱚᱲᱟ ᱜᱷᱩᱨᱱᱤ ᱦᱚᱭ ᱵᱷᱟᱱᱰᱚ ᱟᱨ ᱩᱱᱟᱹᱣ ᱟᱠᱟᱱ ᱚᱠᱠᱷᱚᱨᱮᱠᱷᱟ ᱚᱨᱥᱚᱝ ᱛᱮ ᱵᱚᱝᱜᱳᱯᱚᱥᱟᱜᱚᱨ ᱠᱷᱚᱱ ᱫᱟᱜ ᱦᱚᱭ ᱦᱚᱭᱞᱟᱝ ᱨᱮ ᱢᱮᱥᱟᱜ ᱠᱟᱱ ᱫᱟᱨᱟᱭ ᱛᱮ ᱯᱚᱱᱚᱛ ᱨᱮᱭᱟᱜ ᱡᱷᱚᱛᱚᱢ ᱡᱮᱞᱟ ᱨᱮᱜᱮ ᱫᱟᱨᱟᱠᱟᱱ ᱚᱛᱮ ᱢᱟᱦᱟ ᱦᱟᱹᱵᱤᱡ ᱦᱩᱰᱩᱨ ᱵᱤᱡᱽᱞᱤ ᱥᱟᱶᱛᱮ ᱫᱟᱜ ᱡᱟᱹᱲᱤ ᱨᱮᱱᱟᱜ ᱟᱜᱟᱢ ᱟᱵᱷᱟᱥ ᱮᱢ ᱟᱠᱟᱱᱟ᱾ ᱢᱤᱢᱤᱫ ᱡᱟᱭᱜᱟ ᱨᱮᱫᱚ ᱜᱷᱚᱱᱴᱟ ᱨᱮ 50 ᱠᱷᱚᱱ 60 ᱠᱤᱞᱳᱢᱤᱴᱟᱨ ᱡᱳᱨ ᱛᱮ ᱦᱟᱫᱟᱨ ᱮ ᱦᱚᱭᱟ᱾ ᱱᱚᱛᱮ ᱠᱳᱞᱠᱟᱛᱟ ᱥᱟᱶᱛᱮ ᱟᱰᱮᱯᱟᱥᱮ ᱡᱮᱞᱟ ᱠᱚᱨᱮ ᱦᱚᱸ ᱯᱟᱨᱚᱢᱮᱱ ᱧᱤᱫᱟᱹ ᱦᱩᱰᱩᱨ ᱵᱤᱡᱽᱞᱤ ᱥᱟᱶᱛᱮ ᱫᱟᱜ ᱡᱟᱹᱲᱤ ᱦᱩᱭ ᱟᱠᱟᱱᱟ ᱢᱮᱱᱛᱮ ᱟᱞᱤᱯᱩᱨ ᱟᱵᱚᱦᱟᱣᱟ ᱫᱚᱯᱛᱚᱨ ᱰᱚᱜᱚᱨ ᱨᱮ ᱵᱟᱰᱟᱭ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱨᱚᱵᱤᱱᱫᱨᱚᱱᱟᱛᱷ ᱴᱷᱟᱠᱩᱨᱟᱜ ᱥᱮᱨᱮᱧ ᱨᱮᱭᱟᱜ ᱥᱟᱱᱛᱟᱲᱤ ᱛᱚᱨᱡᱚᱢᱟ, ᱥᱩᱵᱤᱫᱷᱟ ᱟᱨ ᱚᱥᱩᱵᱤᱫᱷᱟ᱾ ᱱᱚᱣᱟ ᱥᱟᱛᱟᱢ ᱵᱟᱵᱚᱛ ᱥᱤᱠᱷᱟ ᱢᱟᱱᱰᱤ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱥᱩᱛᱞᱟᱞ ᱥᱚᱨᱮᱱ᱾ ᱛᱮᱦᱮᱧ ᱡᱚᱦᱟᱨ ᱠᱟᱛᱮ ᱟᱢ ᱛᱟᱲᱟᱢᱤᱧ ᱪᱟᱸᱫᱚ ᱥᱚᱝᱥᱟᱨ ᱠᱟᱹᱢᱤ ᱨᱮ᱾ ᱛᱮᱦᱮᱧ ᱡᱚᱦᱟᱨ ᱠᱟᱛᱮ ᱟᱢ ᱛᱟᱲᱟᱢᱤᱧ ᱪᱟᱸᱫᱚ ᱥᱚᱝᱥᱟᱨ ᱠᱟᱹᱢᱤ ᱨᱮ᱾ ᱟᱢ ᱤᱧᱟᱝ ᱢᱮᱫ ᱨᱮ ᱠᱚᱭᱚᱜ ᱢᱮᱥᱟᱭ ᱢᱮ ᱚᱱᱛᱚᱨ ᱛᱟᱞᱟ ᱨᱮ᱾ ᱛᱮᱦᱮᱧ ᱡᱚᱦᱟᱨ ᱠᱟᱛᱮ ᱟᱢ ᱛᱟᱲᱟᱢᱤᱧ ᱪᱟᱸᱫᱚ ᱥᱚᱝᱥᱟᱨ ᱠᱟᱹᱢᱤ ᱨᱮ᱾ ᱡᱤᱣᱤ ᱨᱮᱱ ᱵᱚᱸᱜᱟ ᱡᱤᱣᱤ ᱨᱮ ᱢᱮᱱᱟᱢᱟ, ᱢᱚᱱᱮ ᱤᱧᱟᱝ ᱚᱱᱟ ᱢᱤᱫ ᱮᱥᱟᱭ ᱵᱟᱲᱟᱭ ᱢᱟ᱾ ᱡᱤᱣᱤ ᱨᱮᱱ ᱵᱚᱸᱜᱟ ᱡᱤᱣᱤ ᱨᱮ ᱢᱮᱱᱟᱢᱟ, ᱢᱚᱱᱮ ᱤᱧᱟᱝ ᱚᱱᱟ ᱢᱤᱫ ᱮᱥᱟᱭ ᱵᱟᱲᱟᱭ ᱢᱟ᱾ ᱵᱟᱹᱲᱤᱡ ᱠᱟᱹᱢᱤ ᱩᱭᱦᱟᱹᱨ ᱛᱚᱨᱚᱡᱚᱜ ᱢᱟ ᱵᱟᱲᱮ, ᱵᱟᱝ ᱥᱟᱦᱟᱜ ᱞᱟᱡᱟᱣ ᱛᱮ᱾ ᱛᱮᱦᱮᱧ ᱡᱚᱦᱟᱨ ᱠᱟᱛᱮ ᱟᱢ ᱛᱟᱲᱟᱢᱤᱧ ᱪᱟᱸᱫᱚ ᱥᱚᱝᱥᱟᱨ ᱠᱟᱹᱢᱤ ᱨᱮ᱾ ᱱᱤᱭᱟᱹ ᱥᱮᱨᱮᱧ ᱨᱮᱱᱟᱜ ᱨᱟᱦᱟ ᱫᱚ ᱨᱚᱵᱤᱱᱫᱨᱚ ᱥᱚᱝᱜᱤᱛ ᱨᱮᱱᱟᱜ ᱨᱟᱦᱟ ᱠᱟᱱ ᱨᱮᱦᱚᱸ, ᱠᱟᱛᱷᱟ ᱠᱚᱫᱚ, ᱟᱹᱲᱟᱹ ᱠᱚᱫᱚ ᱥᱟᱱᱛᱟᱲᱤ ᱛᱮ᱾ ᱵᱷᱟᱨᱚᱛ ᱫᱤᱥᱚᱢ ᱨᱮᱱ ᱟᱹᱰᱤ ᱜᱚᱨᱚᱵᱽ ᱨᱮᱱ ᱠᱚᱵᱤ ᱨᱚᱵᱤᱱᱫᱨᱚᱱᱟᱛᱷ ᱴᱷᱟᱠᱩᱨ ᱟᱡᱛᱮ ᱡᱟᱦᱟᱸ ᱠᱚ ᱥᱮᱨᱮᱧ ᱠᱚᱭ ᱚᱞ ᱟᱠᱟᱫ, ᱡᱟᱦᱟᱸ ᱥᱮᱨᱮᱧ ᱠᱚ ᱞᱟᱹᱜᱤᱫ ᱨᱟᱦᱟᱭ ᱜᱟᱞᱟᱝ ᱜᱟᱵᱟᱱ ᱟᱠᱟᱫ, ᱤᱱᱟᱹ ᱠᱚᱜᱮ ᱨᱚᱵᱤᱱᱫᱨᱚ ᱥᱚᱝᱜᱤᱛ ᱢᱮᱱᱛᱮ ᱵᱟᱲᱟᱭᱚᱜ ᱠᱟᱱᱟ ᱫᱮᱥ ᱫᱩᱱᱤᱭᱟᱹ ᱨᱮ᱾ ᱥᱟᱱᱛᱟᱲᱤ ᱯᱟᱹᱨᱥᱤ ᱛᱮ ᱨᱚᱵᱤᱱᱫᱨᱚᱱᱟᱛᱷᱟᱜ ᱥᱮᱨᱮᱧ ᱠᱚ ᱵᱟᱵᱚᱫ ᱛᱮ ᱵᱟᱰᱟᱭ ᱡᱚᱝ ᱞᱟᱹᱜᱤᱫ ᱛᱮ, ᱟᱭᱟᱜ ᱠᱟᱛᱷᱟ ᱠᱚ ᱵᱟᱰᱟᱭ ᱡᱚᱝ ᱞᱟᱹᱜᱤᱫ ᱛᱮ ᱥᱟᱱᱛᱟᱲᱤ ᱟᱠᱷᱲᱟ ᱨᱮᱵᱚ ᱧᱟᱢ ᱟᱠᱟᱫᱮᱭᱟ ᱜᱟᱭᱱᱟᱦᱟᱨ, ᱥᱮᱨᱮᱧ ᱨᱩᱥᱤᱠᱟ ᱢᱟᱱᱚᱛᱤᱭᱟᱹ ᱥᱤᱠᱷᱟ ᱢᱟᱱᱰᱤ᱾ ᱢᱟᱱᱚᱛᱤᱭᱟᱹ ᱥᱤᱠᱷᱟ ᱢᱟᱱᱰᱤ, ᱢᱟ ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱡᱚᱦᱟᱨ᱾ ᱮᱛᱚᱦᱚᱵ ᱨᱮᱜᱮ ᱟᱢ ᱴᱷᱮᱱ ᱠᱷᱚᱱ ᱥᱟᱱᱛᱟᱲᱤ ᱛᱮ ᱨᱚᱵᱤᱱᱫᱨᱚ ᱥᱚᱝᱜᱤᱛ ᱟᱸᱡᱚᱢ ᱠᱮᱫᱟ᱾ ᱟᱫᱚ ᱱᱤᱛᱚᱜ ᱵᱟᱰᱟᱭ ᱥᱟᱱᱟ ᱠᱟᱱᱟ ᱡᱮ ᱛᱤᱱᱟᱹᱜ ᱫᱤᱱ ᱢᱟᱲᱟᱝ ᱚᱠᱟ ᱥᱟᱹᱦᱤᱛ ᱠᱚᱛᱮ ᱥᱟᱱᱛᱟᱲᱤ ᱛᱮ ᱨᱚᱵᱤᱱᱫᱨᱚ ᱥᱚᱝᱜᱤᱛ ᱠᱚᱫᱚᱢ ᱮᱛᱚᱦᱚᱵ ᱞᱮᱫ ᱛᱟᱵᱚᱱᱟ ᱟᱨ ᱚᱠᱟ ᱞᱮᱠᱟᱨᱮ? ᱥᱮᱨᱮᱧ ᱫᱚ ᱟᱹᱰᱤ ᱦᱩᱰᱤᱧ ᱠᱷᱚᱱ ᱜᱤᱧ ᱥᱮᱬᱟ ᱟᱹᱜᱩ ᱟᱠᱟᱫᱟ᱾ ᱤᱧ ᱟᱭᱳᱣᱟᱜ ᱠᱩᱨᱩᱢᱩᱴᱩ ᱛᱮᱜᱮ ᱤᱧ ᱥᱮᱨᱮᱧ ᱥᱮᱬᱟ ᱦᱚᱪᱚ ᱞᱤᱫᱤᱧᱟᱭ᱾ ᱟᱨ ᱥᱮᱨᱮᱧ ᱢᱟᱥᱴᱟᱨ ᱦᱚᱸᱭ ᱫᱚᱦᱟᱫᱤᱧ ᱛᱟᱦᱮᱸᱫ, ᱥᱮᱨᱮᱧ ᱜᱩᱨᱩ ᱡᱟᱦᱟᱸᱭ ᱚᱨᱚᱵᱤᱱᱫᱚ ᱨᱟᱭ, ᱩᱱᱤᱭᱟᱜ ᱛᱤ ᱥᱟᱵ ᱠᱟᱛᱮ ᱜᱮ ᱤᱧ ᱞᱟᱦᱟ ᱟᱠᱟᱱᱟ᱾ ᱱᱟᱱᱟ ᱦᱩᱱᱟᱹᱨ ᱥᱮᱨᱮᱧ ᱠᱚᱭ ᱥᱮᱬᱟ ᱟᱹᱧ ᱛᱟᱦᱮᱸᱫ᱾ ᱚᱱᱟ ᱥᱟᱶ ᱥᱟᱶᱛᱮ ᱤᱧ ᱥᱟᱱᱛᱟᱲ ᱛᱮ ᱨᱚᱵᱤᱱᱫᱨᱚ ᱥᱚᱝᱜᱤᱛ ᱨᱮᱱᱟᱜ ᱥᱮᱨᱮᱧ ᱦᱚᱸᱧ ᱠᱚᱨᱟᱣ ᱵᱟᱲᱟ ᱟᱠᱟᱫᱼᱟ ᱟᱹᱰᱤ ᱡᱟᱭᱜᱟ ᱨᱮ᱾ ᱛᱚ ᱱᱚᱣᱟ ᱨᱚᱵᱤ ᱴᱷᱟᱹᱠᱩᱨᱟᱜ ᱥᱮᱨᱮᱧ ᱫᱚ ᱯᱟᱹᱭᱞᱟᱹ 1979 ᱥᱟᱞ ᱠᱷᱚᱱ ᱮᱦᱚᱵ ᱟᱠᱟᱱ ᱛᱤᱧᱟ᱾ ᱩᱱᱫᱚ ᱵᱟᱝᱞᱟ ᱛᱮᱜᱮᱢ ᱥᱮᱨᱮᱧᱮᱫ ᱛᱟᱦᱮᱸᱫ? ᱩᱱᱫᱚ ᱵᱟᱝᱞᱟ ᱛᱮᱜᱮᱧ ᱥᱮᱨᱮᱧᱮᱫ ᱛᱟᱦᱮᱸᱫ ᱠᱷᱟᱱ, ᱨᱚᱵᱤᱱᱫᱨᱚ ᱥᱚᱝᱜᱤᱛ ᱥᱚᱢᱯᱚᱨᱠᱮ ᱢᱤᱫᱴᱟᱝ ᱫᱷᱟᱨᱚᱱᱟ ᱛᱚ ᱛᱮᱭᱟᱨ ᱜᱮ ᱦᱩᱭᱩᱜᱼᱟ, ᱵᱟᱝᱠᱷᱟᱱ ᱫᱚ ᱚᱱᱟ ᱵᱟᱢ ᱥᱮᱬᱟ ᱞᱮᱠᱷᱟᱱ ᱫᱚ ᱟᱢ ᱫᱚ ᱱᱤᱡᱮᱨᱟᱜ ᱟᱲᱟᱝ ᱛᱮᱫᱚ ᱪᱤᱠᱟᱹᱛᱮᱢ ᱥᱮᱨᱮᱧᱟ? ᱦᱳᱭ᱾ ᱥᱟᱱᱛᱟᱲᱤ ᱛᱮ, ᱠᱷᱟᱥ ᱠᱟᱛᱮ ᱥᱟᱱᱛᱟᱲᱤ ᱛᱮ ᱱᱤᱭᱟᱹ ᱥᱮᱨᱮᱧ ᱨᱮᱱᱟᱜ ᱮᱛᱚᱦᱚᱵ ᱫᱚ ᱪᱮᱫ ᱞᱮᱠᱟᱨᱮ, ᱚᱠᱟ ᱥᱚᱢᱚᱭ ᱠᱷᱚᱱ? ᱚᱱᱮ 1979 ᱥᱟᱞ ᱠᱷᱚᱱ ᱜᱮ, ᱮᱵᱚᱝ ᱱᱚᱣᱟ ᱛᱚᱨᱡᱚᱢᱟ ᱠᱟᱫᱟᱭ ᱫᱟᱫᱟ ᱵᱤᱥᱥᱚᱱᱟᱛᱷ ᱢᱩᱨᱢᱩ᱾ ᱩᱱ ᱫᱚ ᱡᱩᱵᱚ ᱢᱮᱞᱟ, ᱢᱮᱞᱟ ᱠᱚᱨᱮ ᱥᱮᱨᱮᱧ ᱵᱟᱲᱟ ᱦᱩᱭ ᱟᱠᱟᱱᱟ ᱢᱤᱫ ᱵᱟᱨ᱾ ᱩᱱ ᱥᱚᱢᱚᱭ ᱫᱚ ᱩᱱᱟᱹᱜ ᱫᱚ ᱵᱟᱝ ᱛᱚᱨᱡᱚᱢᱟ ᱦᱩᱭ ᱞᱮᱱᱟ, ᱢᱤᱫ ᱵᱟᱨ ᱜᱮ ᱩᱱ ᱥᱚᱢᱚᱭ ᱥᱮᱨᱮᱧ ᱵᱟᱲᱟ ᱦᱩᱭ ᱞᱮᱱᱟ᱾ ᱛᱟᱨᱯᱚᱨᱮ ᱵᱟᱹᱭ ᱵᱟᱹᱭ ᱛᱮ ᱠᱟᱹᱢᱤ ᱦᱚᱨᱟ ᱠᱚ ᱞᱟᱦᱟ ᱤᱫᱤᱭᱮᱱᱟ᱾ ᱢᱟᱱᱚᱛᱤᱭᱟᱹ ᱥᱤᱠᱷᱟ ᱢᱟᱱᱰᱤ, ᱥᱟᱱᱛᱟᱲᱤ ᱛᱮ ᱨᱚᱵᱤᱱᱫᱨᱚ ᱥᱚᱝᱜᱤᱛ ᱱᱤᱭᱟᱹ ᱫᱤᱥᱚᱢ ᱦᱚᱲ ᱴᱷᱮᱱ ᱯᱟᱨᱥᱟᱞ ᱞᱟᱹᱜᱤᱫ, ᱥᱚᱫᱚᱨ ᱥᱟᱢᱟᱝ ᱞᱟᱹᱜᱤᱫ ᱟᱢᱟᱜ ᱩᱪᱷᱟᱹᱱ ᱟᱠᱟᱱ ᱠᱮᱥᱮᱴ ᱠᱚ ᱢᱮᱱᱟᱜ ᱟᱠᱟᱫ ᱛᱟᱢᱟ? ᱦᱮᱸ, ᱠᱮᱥᱮᱴ ᱠᱚ ᱦᱩᱭ ᱟᱠᱟᱱᱟ᱾ 2003 ᱥᱟᱞ ᱨᱮ ᱩᱰᱩᱠ ᱠᱟᱱᱟ᱾ ᱛᱚ ᱵᱟᱹᱭ ᱵᱟᱹᱭ ᱛᱮ 2008 ᱨᱮᱦᱚᱸ ᱩᱰᱩᱠ ᱠᱟᱱᱟ᱾ ᱯᱟᱹᱭᱞᱟᱹ ᱡᱟᱦᱟᱸ ᱠᱮᱥᱮᱴ ᱤᱧ ᱩᱰᱩᱠ ᱞᱮᱫᱟ, ᱚᱱᱟ ᱫᱚ ᱛᱮᱦᱮᱧ ᱡᱚᱦᱟᱨ ᱟᱢ ᱮᱢ ᱠᱟᱛᱮᱫ, ᱡᱟᱦᱟᱸᱧ ᱥᱮᱨᱮᱧ ᱠᱮᱫᱟ, ᱚᱱᱟ ᱧᱩᱛᱩᱢ ᱛᱮ᱾ ᱛᱟᱨᱯᱚᱨᱮ ᱤᱧ ᱚᱜᱚᱢ ᱫᱚᱨᱭᱟᱧ ᱯᱟᱨᱚᱢ ᱤᱫᱤ, ᱛᱟᱨᱯᱚᱨᱮ ᱪᱤᱛᱟᱹᱨ ᱠᱟᱵᱟᱨ ᱵᱚᱥᱢᱚᱛᱟ, ᱚᱱᱟ ᱫᱚ ᱢᱟᱱᱮ ᱢᱤᱫᱴᱟᱝ ᱤᱭᱟᱹ ᱞᱮᱠᱟ ᱛᱮᱭᱟᱨ ᱦᱩᱭ ᱞᱮᱱᱟ ᱟᱨᱠᱤ, ᱜᱤᱛᱤ ᱱᱟᱴᱴᱚ ᱴᱟᱭᱤᱯ, ᱮᱱᱮᱡ ᱥᱟᱝ ᱥᱮᱨᱮᱧ ᱟᱨ ᱠᱟᱛᱷᱟ ᱠᱚ ᱠᱤᱪᱷᱩ ᱜᱟᱵᱟᱱ ᱛᱟᱦᱮᱸ ᱠᱟᱱᱟ᱾ ᱨᱚᱵᱤᱱᱫᱨᱚ ᱥᱚᱝᱜᱤᱛ ᱥᱟᱱᱛᱟᱲ ᱛᱮᱜᱮ ᱫᱚ ᱵᱟᱝ, ᱤᱧ ᱫᱚ ᱡᱷᱚᱛᱚ ᱨᱚᱠᱚᱢ ᱥᱮᱨᱮᱧ ᱜᱤᱧ ᱥᱮᱨᱮᱧᱟ᱾ ᱦᱮᱸ, ᱵᱟᱝᱞᱟ ᱦᱚᱸᱧ ᱥᱮᱨᱮᱧᱟ, ᱪᱮᱫᱟᱜ ᱥᱮ ᱦᱩᱰᱤᱧ ᱠᱷᱚᱱ ᱜᱮ ᱠᱞᱟᱥᱤᱠ ᱤᱧ ᱥᱮᱬᱟ ᱟᱹᱜᱩ ᱟᱠᱟᱫᱟ᱾ ᱨᱚᱵᱤᱱᱫᱨᱚᱱᱟᱛᱷ ᱨᱮᱱᱟᱜ ᱛᱚ ᱢᱮᱱᱟᱜ ᱜᱮᱭᱟ, ᱱᱚᱡᱨᱩᱞ ᱜᱤᱛᱤ, ᱯᱚᱞᱞᱤ ᱜᱤᱛᱤ ᱠᱚ, ᱟᱫᱷᱩᱱᱤᱠ ᱠᱚ, ᱱᱚᱣᱟ ᱠᱚᱧ ᱥᱮᱬᱟ ᱟᱹᱜᱩ ᱟᱠᱟᱫᱟ᱾ ᱢᱮᱱᱠᱷᱟᱱ ᱱᱚᱣᱟ ᱥᱟᱱᱛᱟᱲ ᱛᱮ ᱨᱚᱵᱤᱱᱫᱨᱚᱱᱟᱛᱷ ᱟᱜ ᱥᱮᱨᱮᱧ ᱫᱚ 79 ᱥᱟᱞ ᱠᱷᱚᱱ ᱜᱮ ᱮᱦᱚᱵ ᱟᱠᱟᱱᱟ, ᱮᱵᱚᱝ 2003 ᱥᱟᱞ ᱠᱷᱚᱱ ᱡᱚᱠᱷᱚᱱ ᱠᱮᱥᱮᱴ ᱠᱚᱧ ᱮᱦᱚᱵ, ᱢᱟᱱᱮ, ᱩᱰᱩᱠ ᱠᱮᱫᱟ, ᱩᱱ ᱠᱷᱚᱱ ᱜᱮ ᱤᱧᱟᱹᱜ ᱵᱤᱵᱷᱤᱱᱱᱚ ᱥᱚᱨᱠᱟᱨᱤ ᱯᱨᱳᱜᱨᱟᱢ ᱠᱚᱨᱮ ᱠᱚ ᱦᱚᱦᱚ ᱵᱟᱲᱟ ᱠᱟᱣᱫᱤᱧᱟ ᱠᱚ, ᱦᱚᱲ ᱴᱷᱮᱱ ᱥᱮᱴᱮᱨ ᱟᱠᱟᱱᱟ᱾ ᱟᱢ ᱢᱟᱲᱟᱝ ᱟᱨ ᱡᱟᱦᱟᱸᱭ ᱠᱚ ᱱᱚᱣᱟ ᱠᱟᱹᱢᱤ ᱨᱮᱠᱚ ᱩᱫᱽᱜᱟᱹᱣ ᱞᱮᱱᱟ, ᱱᱚᱣᱟ ᱠᱟᱹᱢᱤ ᱠᱚ ᱠᱟᱹᱢᱤ ᱟᱠᱟᱫᱟ, ᱱᱚᱝᱠᱟᱱᱟᱜ ᱟᱢᱟᱜ ᱵᱟᱰᱟᱭ ᱞᱮᱠᱟᱛᱮ ᱢᱮᱱᱟᱜ ᱟᱠᱟᱫᱟ? ᱤᱧᱟᱹᱜ ᱢᱟᱲᱟᱝ ᱫᱚ ᱵᱟᱲᱟᱭ ᱵᱟᱝ ᱛᱟᱦᱮᱸ ᱠᱟᱱᱟ, ᱯᱚᱨᱮ ᱯᱚᱨᱮ ᱛᱤᱧ ᱟᱸᱡᱚᱢ ᱟᱠᱟᱫᱼᱟ, ᱠᱤᱱᱛᱩ ᱤᱧᱟᱹᱜ ᱢᱟᱲᱟᱝ ᱚᱠᱚᱭ ᱠᱚ ᱠᱚᱨᱟᱣ ᱟᱠᱟᱫᱟ ᱚᱱᱟ ᱫᱚ ᱵᱟᱲᱟᱭ ᱵᱟᱝ᱾ ᱥᱟᱱᱛᱟᱲᱤ ᱛᱮ ᱨᱚᱵᱤᱱᱫᱨᱚ ᱥᱚᱝᱜᱤᱛ ᱮᱢ ᱥᱮᱨᱮᱧᱟ, ᱥᱮᱨᱮᱧ ᱚᱠᱛᱮ ᱟᱨ ᱵᱟᱝᱠᱷᱟᱱ ᱥᱮᱨᱮᱧ ᱠᱟᱛᱮᱫ ᱪᱮᱫ ᱞᱮᱠᱟᱱᱟᱜ ᱨᱮᱥᱯᱚᱱᱥ ᱮᱢ ᱧᱟᱢᱟ ᱟᱥᱚᱠᱟᱭᱛᱮ ᱟᱵᱚᱨᱮᱱ ᱦᱚᱲ ᱦᱚᱯᱚᱱ ᱠᱚᱴᱷᱮᱱ? ᱦᱚᱲ ᱦᱚᱯᱚᱱ ᱠᱚᱴᱷᱮᱱ ᱦᱚᱸ ᱱᱮᱛᱟᱨᱤᱧ ᱧᱟᱢ ᱟᱠᱟᱫ ᱜᱮᱭᱟ, ᱪᱮᱫᱟᱜ ᱥᱮ ᱱᱚᱜᱼᱚᱭ ᱠᱤᱪᱷᱩ ᱫᱤᱱ ᱢᱟᱲᱟᱝ ᱜᱮ ᱵᱳᱞᱯᱩᱨ ᱨᱮ ᱟᱵᱚᱨᱮᱱ ᱯᱟᱹᱴᱷᱩᱣᱟᱹ ᱜᱤᱫᱽᱨᱟᱹ ᱠᱚ ᱵᱚᱥᱚᱱᱛᱚ ᱩᱛᱥᱚᱵ ᱨᱮᱠᱚ ᱮᱱᱮᱡ ᱞᱮᱫᱟ᱾ ᱟᱹᱰᱤ ᱨᱟᱹᱥᱠᱟᱹ ᱜᱤᱧ ᱟᱴᱠᱟᱨ ᱠᱮᱫᱟ, ᱡᱮ ᱱᱚᱜᱼᱚᱭ ᱡᱮ ᱠᱚ ᱞᱟᱦᱟ ᱤᱫᱤᱜ ᱠᱟᱱᱟ ᱠᱚ, ᱱᱚᱣᱟ ᱠᱚ ᱥᱮᱨᱮᱧ ᱠᱚᱠᱚ ᱪᱟᱨᱪᱟᱣ ᱤᱫᱤᱭᱮᱫᱼᱟ, ᱟᱹᱰᱤ ᱠᱩᱥᱤ ᱨᱮᱱᱟᱜ ᱠᱟᱛᱷᱟ᱾ ᱟᱨ ᱵᱤᱥᱮᱥ ᱠᱟᱭᱛᱮ ᱟᱨᱚ ᱵᱟᱝᱜᱟᱞᱤ ᱦᱚᱲ ᱠᱚᱴᱷᱮᱱ ᱦᱚᱸ ᱤᱧᱟᱹᱜ ᱥᱮᱨᱮᱧ ᱠᱚ ᱟᱹᱰᱤ ᱠᱚ ᱠᱩᱥᱤᱭᱟᱜ ᱠᱟᱱᱟ ᱠᱚ, ᱤᱧ ᱥᱮᱬᱟ ᱦᱚᱸᱧ ᱥᱮᱬᱟ ᱦᱚᱪᱚ ᱟᱠᱟᱫ ᱠᱚᱣᱟᱧ᱾ ᱱᱤᱭᱟᱹ ᱥᱮᱨᱢᱟ ᱜᱮ ᱵᱟᱨ ᱫᱷᱟᱣ ᱤᱧ ᱯᱨᱳᱜᱨᱟᱢ ᱦᱚᱪᱚ ᱟᱠᱟᱫ ᱠᱚᱣᱟᱧ᱾ ᱪᱷᱟᱹᱛᱤᱠ ᱠᱚᱦᱚᱸ ᱥᱟᱱᱛᱟᱲᱤ ᱛᱮ ᱱᱤᱭᱟᱹ ᱥᱮᱨᱮᱧ ᱥᱮᱬᱟ ᱥᱟᱱᱟᱭᱮᱫ ᱠᱚᱣᱟ᱾ ᱦᱮᱸ᱾ ᱟᱪᱪᱷᱟ, ᱡᱟᱦᱟᱸ ᱠᱚᱨᱮ ᱥᱟᱱᱛᱟᱲᱤ ᱵᱮᱜᱚᱨ ᱮᱴᱟᱜ ᱥᱤᱛᱟᱹᱨᱟᱱᱤ ᱦᱟᱸᱥᱫᱟ ᱟᱨ ᱥᱟᱶᱛᱮᱱ ᱠᱚᱣᱟᱜ ᱢᱟᱜ ᱢᱚᱬᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱥᱤᱛᱟᱹᱨᱟᱱᱤ ᱦᱟᱸᱥᱫᱟ ᱟᱨ ᱥᱩᱢᱤᱛᱨᱟ ᱢᱟᱱᱰᱤ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾